सो हेलो फ्रेंड्स, मैं हूं प्रकाश कुमार टुड्डू एंड ये है मेरी वाइफ जो कि बांग्लादेश की रहने वाली है। मैं बिलोंग करता हूं गाइस संथाल ट्राइबल कम्युनिटी से एंड ये बिलोंग करती है मुस्लिम कम्युनिटी से। तो दोस्तों, आज सुबह हमने एक रील डाला था जिसपे हमने কেমন আছো সবাই? কেমন আছো সবাই? हाँ तो কেমন আছো সবাই? সবাই नहीं, সবাই। সবাই। কেমন আছো সবাই? নরমালি। আরে কেমন আছো সবাই? तू बोल ना, ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱥᱟᱱᱟᱢ ᱠᱚᱜᱮ ᱡᱚᱦᱟᱨ ᱜᱮ᱾ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱱᱩᱠᱤᱱ ᱯᱮ ᱧᱮᱞ ᱠᱟᱜ ᱠᱤᱱ ᱜᱮᱭᱟ᱾ ᱟᱨ ᱱᱩᱠᱤᱱ ᱫᱚ ᱯᱩᱨᱟᱹ ᱥᱳᱥᱟᱞ ᱢᱤᱰᱤᱭᱟ ᱨᱮᱠᱤᱱ ᱵᱷᱟᱭᱨᱟᱞ ᱠᱟᱱᱟ, ᱯᱷᱮᱥᱵᱩᱠ, ᱤᱭᱩᱴᱩᱵᱽ ᱨᱮᱠᱤᱱ ᱵᱷᱟᱭᱨᱟᱞ ᱠᱟᱱᱟ᱾ ᱟᱨ ᱪᱮᱫᱟᱜ ᱠᱤᱱ ᱵᱷᱟᱭᱨᱟᱞ ᱠᱟᱱᱟ? ᱡᱟᱦᱟᱸ ᱫᱚ ᱟᱵᱚ ᱥᱟᱱᱛᱷᱟᱞ ᱡᱟᱹᱛᱤ ᱢᱤᱫᱴᱮᱡ ᱢᱩᱥᱞᱟᱹ ᱠᱩᱲᱤ ᱫᱚᱦᱚ ᱠᱟᱫᱮᱭᱟ᱾ ᱠᱚᱲᱟ ᱫᱚ ᱦᱩᱭᱩᱜ ᱠᱟᱱᱟ ᱯᱨᱚᱠᱟᱥ ᱯᱟᱣᱩᱞ ᱴᱩᱰᱩ ᱟᱨ ᱠᱩᱲᱤ ᱫᱚᱭ ᱦᱩᱭᱩᱜ ᱠᱟᱱᱟ, ᱱᱩᱭ ᱫᱚ ᱵᱟᱝᱞᱟᱫᱮᱥᱤ ᱠᱩᱲᱤ ᱠᱟᱱᱟᱭ, ᱥᱟᱛᱷᱤ ᱛᱟᱭ ᱧᱩᱛᱩᱢ ᱫᱚ᱾ ᱛᱚ ᱵᱚᱭᱦᱟ ᱠᱚ, ᱱᱚᱣᱟ ᱛᱟᱞᱟᱨᱮ ᱟᱭᱢᱟ ᱞᱮᱠᱟᱱ ᱡᱟᱦᱟᱸᱭ ᱢᱩᱥᱞᱟᱹ ᱠᱚ ᱠᱚᱢᱮᱱᱴ ᱠᱟᱫᱟ, ᱵᱟᱹᱲᱤᱡ ᱵᱟᱹᱲᱤᱡ ᱠᱚ ᱠᱚᱢᱮᱱᱴ ᱠᱟᱫᱟ᱾ ᱟᱯᱮ ᱵᱚᱱ ᱧᱮᱞᱟ ᱪᱮᱫ ᱞᱮᱠᱟ ᱢᱤᱫᱴᱮᱡ ᱥᱟᱱᱛᱷᱟᱞ ᱡᱟᱹᱛᱤ ᱢᱩᱥᱞᱟᱹ ᱠᱩᱲᱤ ᱫᱚᱦᱚ ᱠᱮᱫᱮᱭᱟ ᱵᱤᱫᱮᱥ ᱨᱮᱱ᱾ ᱛᱚ ᱢᱩᱥᱞᱟᱹ ᱠᱚᱲᱟ ᱪᱮᱫ ᱞᱮᱠᱟ ᱠᱚ ᱠᱚᱢᱮᱱᱴ ᱠᱟᱫᱟ, ᱱᱩᱭ ᱠᱚ ᱠᱚᱢᱮᱱᱴ ᱟᱫᱮᱭᱟ, ᱡᱟᱦᱟᱸ ᱫᱚ ᱨᱟᱸᱪᱤ ᱨᱮ ᱞᱟᱹᱭ ᱠᱟᱫᱟ ᱱᱟᱦᱟᱜ, ᱯᱨᱚᱠᱟᱥ ᱯᱟᱣᱩᱞ ᱴᱩᱰᱩᱭ ᱞᱟᱹᱭ ᱠᱟᱫᱟ, ᱨᱟᱸᱪᱤ ᱨᱮᱱ ᱠᱟᱱᱟᱭ᱾ ᱟᱨ ᱱᱚᱣᱟ ᱵᱷᱤᱰᱤᱭᱳ ᱨᱮᱜᱮ ᱵᱚᱱ ᱧᱮᱞᱟ᱾ ᱫᱮᱞᱟ ᱛᱚᱵᱮ ᱪᱮᱫ ᱞᱮᱠᱟ ᱩᱱᱠᱩᱣᱟᱜ ᱨᱟᱸᱜᱟᱣ ᱦᱩᱭᱩᱜ ᱠᱟᱱᱟ ᱢᱩᱥᱞᱟᱹ ᱠᱚᱲᱟᱣᱟᱜ, ᱱᱚᱝᱠᱟ ᱠᱚ ᱠᱚᱢᱮᱱᱴ ᱠᱟᱫᱮᱭᱟ᱾ ᱛᱚ ᱫᱮᱞᱟ ᱛᱚᱵᱮ ᱵᱮᱜᱚᱨ ᱵᱤᱞᱚᱢ ᱛᱮ ᱵᱷᱤᱰᱤᱭᱳ ᱵᱚᱱ ᱧᱮᱞ ᱠᱟᱜ ᱜᱮ᱾ नेगेटिव कमेंट्स को हाईलाइट्स किया था। तो गाइस, एक लड़का है जो कि रांची, झारखंड का रहने वाला है, जिसका यूजर आईडी है उस्मान मुइज 4567। तो गाइस, उसने कमेंट में ये लिखा है, क्या दिन आ गया, मुस्लिम लड़की मइलाहा जात से शादी कर रही। तो उस कमेंट का मैंने रिप्लाई किया है। और जब हमारी बहन बेटी मुस्लिम लड़के से शादी करती है, तब याद नहीं आता मइलाहा जात। तो देख सकते हो गाइस, किस नीच लेवल का कमेंट किया है इस लड़के ने, और बाकी का आप लोग रिप्लाई देख ही सकते हो। तो ये जो गाइस लड़का है, ये रांची, झारखंड का रहने वाला है। तो दोस्तों, झारखंड जो है आदिवासियों का गढ़ माना जाता है, और इस लड़के ने ना केवल मुझे बल्कि पूरे आदिवासी कम्युनिटी को इसने मइलाहा जात से संबोधित किया है, जो कि काफी ज्यादा शर्मसार करने वाली बात है। तो मैं झारखंड के सीएम हेमंत सोरेन जी से निवेदन करना चाहता हूं, जो कि खुद एक आदिवासी हैं, साथ ही साथ जितने भी रांची के आदिवासी संगठन हैं, उन सभी से मेरा अनुरोध है कि ये जो लड़का है उस्मान मोइज 4567, उसके ऊपर सख्त से सख्त कार्रवाई हो, ताकि आगे से कोई भी व्यक्ति इस तरह का नीच टिप्पणी किसी के जाति धर्म को लेकर ना कर सके। धन्यवाद। ᱛᱚ ᱵᱚᱭᱦᱟ ᱠᱚ, ᱵᱷᱤᱰᱤᱭᱳ ᱯᱮ ᱧᱮᱞ ᱠᱮᱫᱟ, ᱡᱟᱦᱟᱸ ᱫᱚ ᱯᱨᱚᱠᱟᱥ ᱯᱟᱣᱟᱞ ᱴᱩᱰᱩ ᱩᱱᱤ ᱢᱩᱥᱞᱟᱹ ᱠᱩᱲᱤ ᱫᱚᱦᱚ ᱠᱮᱫᱮ ᱛᱮ ᱢᱤᱫᱴᱮᱡ ᱨᱟᱸᱪᱤ ᱨᱮᱱ ᱢᱩᱥᱞᱟᱹ ᱠᱚᱲᱟ ᱩᱱᱤ ᱯᱩᱨᱟᱹ ᱵᱟᱹᱲᱤᱡ ᱮ ᱠᱚᱢᱮᱱᱴ ᱫᱮᱭᱟ, ᱡᱟᱦᱟᱸ ᱫᱚ ᱚᱯᱚᱢᱟᱱᱚᱜ ᱞᱮᱠᱟ ᱟᱨ ᱯᱩᱨᱟᱹ ᱱᱤᱪᱞᱮ ᱛᱮ ᱠᱚᱢᱮᱱᱴ ᱫᱮᱭᱟ᱾ ᱪᱮᱫ ᱫᱤᱱ ᱦᱮᱡ ᱮᱱᱟ, ᱱᱤᱛᱚᱜ ᱥᱟᱱᱛᱷᱟᱞ ᱡᱟᱹᱛᱤ ᱦᱚᱸ ᱢᱩᱥᱞᱟᱹ ᱠᱩᱲᱤ ᱠᱚ ᱫᱚᱦᱚᱭᱮᱫ ᱠᱚᱣᱟ, ᱱᱚᱝᱠᱟᱭ ᱠᱚᱢᱮᱱᱴ ᱫᱮᱭᱟ ᱦᱤᱱᱫᱤ ᱛᱮ᱾ ᱛᱚ ᱟᱹᱰᱤ ᱵᱟᱹᱲᱤᱡ ᱮ ᱟᱹᱭᱠᱟᱹᱣ ᱠᱮᱫᱟ, ᱚᱱᱟᱛᱮ ᱯᱨᱚᱠᱟᱥ ᱯᱟᱣᱟᱞ ᱴᱩᱰᱩ ᱦᱚᱸ ᱱᱩᱭ ᱥᱳᱥᱟᱞ ᱢᱤᱰᱤᱭᱟ ᱨᱮ ᱟᱲᱟᱜ ᱠᱮᱫᱟ, ᱡᱟᱦᱟᱸ ᱫᱚ ᱚᱱᱮ ᱵᱟᱨᱭᱟ ᱯᱮᱭᱟ ᱢᱮᱥᱮᱡᱽ ᱵᱚᱱ ᱧᱮᱞ ᱠᱮᱫᱟ ᱥᱮ ᱠᱚᱢᱮᱱᱴ ᱵᱚᱱ ᱧᱮᱞ ᱠᱮᱫᱟ᱾ ᱛᱚᱵᱮ ᱵᱚᱭᱦᱟ ᱠᱚ, ᱡᱟᱦᱟᱸ ᱫᱚ ᱟᱵᱚ ᱦᱚᱲ ᱡᱟᱹᱛᱤ ᱢᱩᱥᱞᱟᱹ ᱠᱚᱲᱟ ᱠᱚ ᱫᱚᱦᱚᱭᱮᱫ ᱠᱚᱣᱟ, ᱛᱚ ᱚᱱᱟ ᱫᱚ ᱴᱷᱤᱠ ᱜᱮᱭᱟ, ᱢᱮᱱᱠᱷᱟᱱ ᱥᱟᱱᱛᱷᱟᱞ ᱠᱚᱲᱟ ᱢᱩᱥᱞᱟᱹ ᱠᱩᱲᱤ ᱵᱟᱠᱚ ᱫᱚᱦᱚ ᱫᱟᱲᱮᱭᱟᱠᱚᱣᱟ? ᱡᱟᱹᱨᱩᱲ ᱠᱚ ᱫᱚᱦᱚ ᱫᱟᱲᱮᱭᱟᱠᱚᱣᱟ᱾ ᱢᱮᱱᱠᱷᱟᱱ ᱩᱱᱤᱭᱟᱜ ᱠᱟᱦᱟᱱᱟ ᱫᱚ ᱡᱟᱦᱟᱸ ᱫᱚ ᱢᱩᱥᱞᱟᱹ ᱡᱟᱹᱛ ᱮᱢ ᱫᱚᱦᱚ ᱞᱟᱭ ᱠᱷᱟᱡ ᱛᱚ ᱢᱩᱥᱞᱟᱹ ᱫᱚ ᱯᱩᱨᱟᱹ ᱠᱚ ᱨᱟᱸᱜᱟᱜᱼᱟ᱾ ᱛᱚ ᱵᱚᱭᱦᱟ ᱠᱚ, ᱢᱩᱥᱞᱟᱹ ᱠᱚᱲᱟ ᱫᱚ ᱦᱚᱲ ᱠᱩᱲᱤ ᱪᱮᱫᱟᱜ ᱠᱚ ᱫᱚᱦᱚᱭᱮᱫ ᱠᱚᱣᱟ ᱵᱟᱲᱟᱭ ᱯᱮ? ᱡᱟᱦᱟᱸ ᱫᱚ ᱦᱚᱲ ᱠᱩᱲᱤ ᱡᱩᱫᱤ ᱢᱤᱫᱴᱮᱡ ᱜᱮᱭᱟᱭ, ᱮᱥᱠᱟᱨ ᱜᱮᱭᱟᱭ, ᱩᱱᱤ ᱨᱮᱱ ᱵᱚᱭᱦᱟ ᱵᱟᱹᱱᱩᱜ ᱠᱚᱛᱟᱭᱟ, ᱛᱚᱵᱮ ᱢᱩᱥᱞᱟᱹ ᱠᱚᱲᱟ ᱫᱚ ᱡᱳᱨ ᱛᱟᱨᱮ ᱞᱟᱜᱟᱣ ᱠᱟᱜᱼᱟ ᱩᱱᱤ ᱠᱩᱲᱤ ᱫᱚᱦᱚ ᱞᱟᱹᱜᱤᱫ᱾ ᱟᱨ ᱫᱚᱦᱚᱭᱮᱭᱟᱭ, ᱩᱱᱤ ᱫᱚ ᱴᱷᱤᱠ ᱜᱮ ᱫᱚᱦᱚᱭᱮᱭᱟᱭ᱾ ᱢᱮᱱᱠᱷᱟᱱ ᱡᱚᱠᱷᱚᱱ ᱦᱟᱸᱜ ᱟᱡ ᱵᱟᱵᱟ ᱟᱡ ᱜᱚᱜᱚ ᱛᱟᱹᱠᱤᱱ ᱩᱱᱠᱤᱱ ᱠᱤᱱ ᱦᱟᱲᱟᱢ ᱵᱩᱲᱦᱤᱜᱼᱟ, ᱛᱚᱠᱷᱚᱱ ᱫᱚᱭ ᱢᱮᱛᱟᱭᱟ, "ᱟᱢᱟᱜ ᱡᱟᱭᱜᱟ ᱚᱞᱟᱹᱧ ᱢᱮ, ᱤᱧᱟᱹᱜ ᱡᱟᱭᱜᱟ ᱨᱮ ᱤᱧᱟᱹᱜ ᱧᱩᱛᱩᱢ ᱨᱮ ᱨᱮᱡᱤᱥᱴᱟᱨ ᱢᱮ, ᱤᱱᱟᱹ ᱠᱟᱛᱮ ᱟᱢᱤᱧ ᱫᱚᱦᱚ ᱢᱮᱭᱟ, ᱵᱟᱠᱷᱟᱡ ᱫᱚ ᱟᱢ ᱫᱚ ᱪᱟᱞᱟᱣ ᱡᱚᱝᱟᱜ ᱢᱮ᱾" ᱜᱤᱫᱟᱹᱨ ᱯᱤᱫᱟᱹᱨ ᱢᱟᱠᱚ ᱦᱩᱭᱮᱱ, ᱢᱮᱱᱠᱷᱟᱱ ᱚᱱᱟ ᱡᱟᱦᱟᱸᱴᱟᱜ ᱡᱟᱭᱜᱟ ᱫᱚ ᱢᱩᱥᱞᱟᱹ ᱛᱤᱨᱮ ᱪᱟᱞᱟᱜ ᱞᱟᱹᱜᱤᱫ, ᱱᱚᱣᱟ ᱱᱚᱝᱠᱟᱭ ᱢᱮᱛᱟᱭᱟ ᱩᱱᱤ ᱠᱩᱲᱤ ᱫᱚ᱾ ᱛᱚ ᱱᱚᱝᱠᱟᱱᱟᱜ ᱜᱷᱚᱴᱚᱱᱟ ᱟᱭᱢᱟ ᱡᱟᱭᱜᱟ ᱨᱮ ᱦᱩᱭ ᱠᱟᱱᱟ᱾ ᱡᱩᱫᱤ ᱟᱢ ᱡᱟᱭᱜᱟᱢ ᱚᱞᱟᱹᱧᱟ ᱛᱚᱧ ᱫᱚᱦᱚ ᱢᱮᱭᱟ, ᱵᱟᱠᱷᱟᱡ ᱫᱚ ᱟᱯᱮ ᱚᱲᱟᱜ ᱜᱮ ᱪᱟᱞᱟᱣ ᱡᱚᱝᱟᱜ ᱢᱮ᱾ ᱛᱚ ᱩᱱᱤ ᱜᱤᱫᱟᱹᱨ ᱯᱤᱫᱟᱹᱨ ᱦᱩᱭᱮᱱ ᱛᱟᱭ ᱠᱚ ᱯᱮᱭᱟ ᱯᱩᱱᱭᱟ, ᱢᱮᱱᱠᱷᱟᱱ ᱩᱱᱤ ᱠᱩᱲᱤ ᱫᱚ ᱛᱟᱭᱱᱚᱢ ᱛᱮᱫᱚ ᱚᱠᱟᱛᱮ ᱪᱟᱞᱟᱜᱼᱟ? ᱱᱚᱜᱼᱚ ᱱᱚᱝᱠᱟ ᱱᱩᱠᱩ ᱢᱩᱥᱞᱟᱹ ᱫᱚᱠᱚ ᱱᱚᱝᱠᱟᱱ ᱠᱟᱱᱟ᱾ ᱟᱨ ᱱᱚᱝᱠᱟ ᱞᱮᱠᱟᱛᱮ ᱟᱵᱚ ᱥᱟᱱᱛᱷᱟᱞ ᱡᱟᱹᱛᱤ ᱠᱩᱲᱤ ᱠᱚ ᱫᱚᱦᱚᱭᱮᱫ ᱠᱚᱣᱟ᱾ ᱛᱚ ᱵᱚᱭᱦᱟ ᱠᱚ, ᱟᱯᱮ ᱥᱚᱱᱛᱚᱨᱚᱜ ᱯᱮ ᱟᱨ ᱦᱩᱥᱤᱭᱟᱹᱨᱚᱜ ᱯᱮ᱾ ᱡᱩᱫᱤ ᱵᱚᱭᱦᱟ ᱠᱚ ᱢᱮᱱᱟᱜ ᱠᱚ ᱠᱷᱟᱡ, ᱮᱴᱟᱜ ᱪᱷᱟᱹᱛᱤᱠ ᱴᱷᱮᱡ ᱫᱚ ᱟᱞᱚᱯᱮ ᱡᱟᱶᱟᱭ ᱦᱚᱪᱚ ᱠᱚᱣᱟ᱾ ᱢᱮᱱᱠᱷᱟᱱ ᱮᱴᱟᱜ ᱪᱷᱟᱹᱛᱤᱠ ᱫᱚ ᱟᱹᱰᱤ ᱩᱥᱟᱹᱨᱟ ᱠᱚ ᱵᱷᱩᱞᱟᱹᱣ ᱵᱚᱱᱟ ᱟᱵᱚ ᱫᱚ᱾ ᱚᱱᱮ ᱠᱚ ᱢᱮᱱ ᱞᱮᱠᱟ, ᱟᱢ 10 ᱴᱟᱠᱟ ᱡᱟᱭᱜᱟ ᱨᱮ 20 ᱴᱟᱠᱟᱭ ᱮᱢᱟᱢᱟ, ᱛᱚ ᱟᱢᱮᱢ ᱵᱷᱩᱞᱟᱹᱣ ᱮᱱᱟ᱾ ᱢᱮᱱᱠᱷᱟᱱ ᱱᱚᱣᱟ ᱴᱟᱠᱟ ᱯᱚᱭᱥᱟ ᱛᱮᱫᱚ ᱟᱞᱚᱯᱮ ᱵᱷᱩᱞᱟᱹᱜᱼᱟ᱾ ᱡᱩᱫᱤ ᱟᱢ ᱥᱟᱹᱦᱤ ᱨᱟᱥᱛᱟ ᱛᱮᱢ ᱪᱟᱞᱟᱜ ᱠᱷᱟᱡ, ᱟᱢ ᱚᱱᱮ ᱠᱚ ᱢᱮᱱ ᱞᱮᱠᱟ ᱡᱟᱦᱟᱸ ᱛᱤᱱᱟᱹᱜ ᱯᱚᱭᱥᱟ ᱴᱟᱠᱟᱭ ᱮᱢᱟᱢᱟ, ᱛᱚ ᱟᱢ ᱫᱚ ᱟᱞᱚᱢ ᱵᱷᱩᱞᱟᱹᱜᱼᱟ᱾ ᱢᱮᱱᱠᱷᱟᱱ ᱟᱢᱟᱜ ᱥᱚᱢᱟᱡᱽ ᱧᱮᱞ ᱢᱮ᱾ ᱛᱚ ᱵᱚᱭᱦᱟ ᱠᱚ, ᱱᱚᱜᱼᱚ ᱱᱚᱣᱟ ᱠᱟᱹᱴᱤᱡ ᱢᱟᱪᱷᱟ ᱧᱚᱜ ᱤᱱᱯᱷᱚᱨᱢᱮᱥᱚᱱ ᱛᱟᱦᱮᱸ ᱠᱟᱱᱟ᱾ ᱱᱚᱣᱟ ᱪᱮᱱᱮᱞ ᱨᱮ ᱱᱟᱣᱟ ᱯᱮᱲᱟ ᱢᱮᱱᱟᱜ ᱯᱮ ᱠᱷᱟᱡ, ᱪᱮᱱᱮᱞ ᱥᱟᱵᱥᱠᱨᱟᱭᱤᱵ ᱛᱚᱨᱟᱭ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱭ ᱛᱟᱵᱚᱱ ᱯᱮ ᱟᱨ ᱵᱷᱤᱰᱤᱭᱳ ᱞᱟᱭᱤᱠ ᱛᱚᱨᱟᱭ ᱛᱟᱵᱚᱱ ᱯᱮ ᱟᱨ ᱱᱚᱣᱟ ᱵᱷᱤᱰᱤᱭᱳ ᱟᱯᱮ ᱨᱮᱱ ᱜᱟᱛᱮ ᱠᱚᱴᱷᱮᱱ ᱯᱩᱨᱟᱹ ᱥᱮᱭᱟᱨ ᱛᱟᱵᱚᱱ ᱯᱮ, ᱡᱮᱢᱚᱱ ᱩᱱᱠᱩ ᱦᱚᱸᱠᱚ ᱵᱟᱲᱟᱭ᱾ ᱟᱨᱦᱚᱸ ᱱᱚᱝᱠᱟᱱᱟᱜ ᱴᱚᱯᱤᱠ ᱥᱟᱶ ᱛᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾